ᱟᱞᱮ ᱟᱛᱳ ᱨᱮ ᱩᱢᱩᱜ ᱵᱚᱸᱜᱟ ᱟᱨ ᱰᱟᱝᱨᱟ ᱠᱷᱩᱱᱴᱟᱹᱣ ᱧᱩᱛᱩᱢ ᱛᱮ ᱠᱷᱩᱱᱴᱟᱹᱣ ᱢᱟᱦᱟ ᱦᱩᱭᱱᱟ᱾ ᱢᱮᱱᱠᱷᱟᱱ ᱦᱚᱲ ᱠᱚᱢᱟ ᱥᱩᱠᱨᱤ ᱢᱮᱨᱚᱢ ᱡᱤᱞ ᱠᱚ ᱡᱚᱢ ᱠᱮᱜᱼᱟ, ᱨᱩ ᱨᱟᱦᱟ ᱢᱟ ᱪᱮᱫ ᱦᱚᱸ ᱵᱟᱝ, ᱵᱩᱞ ᱠᱟᱛᱮ ᱠᱚ ᱵᱷᱤᱸᱫᱟᱹᱲ ᱮᱱᱟ, ᱪᱮᱫ ᱦᱚᱸ ᱢᱚᱡᱟ ᱵᱟᱝ ᱟᱴᱠᱟᱨ ᱞᱮᱱᱟ᱾ ᱡᱩᱫᱤ ᱟᱯᱱᱟᱨ ᱵᱷᱩᱞᱮᱢ ᱚᱰᱚᱠ ᱞᱮᱠᱷᱟᱱ, ᱢᱮᱛᱟᱜ ᱢᱮ ᱯᱮᱲᱟ ᱜᱮ ᱵᱟᱝ ᱠᱚ ᱥᱮᱴᱮᱨ ᱞᱮᱱᱟ᱾ ᱥᱟᱵᱟᱥ, ᱥᱟᱵᱟᱥ, ᱨᱟᱹᱥᱠᱟᱹ ᱠᱚᱲᱟ ᱠᱟᱱᱟᱢ ᱟᱢ ᱫᱚ᱾ ᱪᱮᱫ ᱞᱮᱠᱟᱨᱮ ᱨᱟᱹᱥᱠᱟᱹ ᱠᱚᱲᱟ ᱫᱚᱧ ᱦᱩᱭᱱᱟ ᱛᱮᱢ ᱢᱮᱛᱟᱣᱟᱹᱧ ᱠᱟᱱᱟ ᱤᱧ ᱫᱚᱧ ᱨᱟᱹᱥᱠᱟᱹ ᱠᱚᱲᱟ ᱠᱟᱱᱟ? ᱪᱮᱫᱟᱜ? ᱪᱤᱠᱟᱹᱛᱮ ᱵᱟᱹᱧ ᱢᱮᱛᱟᱢᱟ ᱟᱢ ᱫᱚᱢ ᱨᱟᱹᱥᱠᱟᱹ ᱠᱚᱲᱟ ᱠᱟᱱᱟ? ᱟᱢ ᱢᱟ ᱥᱮᱨᱮᱧ ᱫᱚᱨᱟᱝ, ᱮᱱᱮᱡ ᱥᱮᱨᱮᱧ, ᱨᱩ ᱨᱟᱦᱟ, ᱛᱩᱢᱫᱟᱜ ᱴᱟᱢᱟᱠ ᱮᱢᱟᱱ ᱠᱚ ᱟᱢ ᱢᱟ ᱨᱤᱦᱤᱲ ᱵᱤᱫᱤᱲᱮᱢ ᱨᱩᱭᱟ, ᱛᱚ ᱨᱟᱹᱥᱠᱟᱹ ᱠᱚᱲᱟ ᱵᱟᱝᱠᱷᱟᱱ ᱫᱚᱢ ᱪᱤᱞᱤ ᱠᱟᱱᱟ ᱟᱢ ᱫᱚ? ᱛᱚᱵᱮ ᱟᱢ ᱫᱚᱢ ᱪᱤᱞᱤ ᱠᱟᱱᱟ, ᱦᱟᱹᱥᱠᱟᱹ ᱠᱚᱲᱟ ᱥᱮ ᱦᱤᱥᱠᱟᱹ ᱠᱚᱲᱟ? ᱤᱧᱟᱹᱜ ᱢᱮᱱ ᱫᱚ ᱚᱱᱟ ᱠᱟᱛᱷᱟ ᱫᱚ ᱵᱟᱝ ᱠᱟᱱᱟ, ᱤᱧ ᱢᱟ ᱮᱱᱮᱡ ᱥᱮᱨᱮᱧ ᱦᱚᱸ ᱵᱟᱹᱧ ᱵᱟᱲᱟᱭᱟ᱾ ᱟᱛᱳ ᱠᱚᱨᱮᱧ ᱪᱟᱞᱟᱜᱼᱟ, ᱥᱩᱢᱩᱝ ᱛᱷᱟᱭᱚ ᱛᱮ ᱤᱧ ᱫᱟᱲᱮᱭᱟᱜᱼᱟ, ᱢᱮᱱᱠᱷᱟᱱ ᱛᱩᱢᱫᱟᱜ ᱟᱨ ᱴᱟᱢᱟᱠ ᱨᱩ ᱫᱚ ᱵᱟᱝᱜᱤᱧ ᱫᱟᱲᱮᱭᱟᱜᱼᱟ᱾ ᱱᱚᱣᱟ ᱪᱤᱠᱟᱹᱛᱤᱧ ᱵᱟᱲᱟᱭ ᱠᱮᱭᱟ? ᱟᱹᱰᱤ ᱢᱩᱥᱠᱤᱞ ᱜᱤᱧ ᱵᱩᱡᱷᱟᱹᱣᱮᱜᱼᱟ᱾ ᱪᱤᱠᱟᱹᱛᱮᱢ ᱫᱟᱲᱮᱭᱟᱜᱼᱟ? ᱟᱢ ᱫᱚ ᱪᱮᱫᱚᱜ ᱨᱮᱭᱟᱜ ᱠᱟᱱ ᱛᱟᱢᱟ, ᱢᱮᱱᱠᱷᱟᱱ ᱚᱱᱟ ᱞᱟᱹᱜᱤᱫ ᱫᱚ ᱟᱢ ᱫᱚ ᱛᱩᱢᱫᱟᱜ ᱴᱟᱢᱟᱠᱮᱢ ᱨᱩᱭᱟ, ᱟᱛᱳ ᱴᱚᱞᱟ ᱦᱟᱲᱟᱢ ᱠᱚᱲᱟ ᱠᱚᱢ ᱠᱩᱞᱤ ᱠᱚᱣᱟ, ᱛᱚᱵᱮ ᱥᱮᱢ ᱫᱟᱲᱮᱭᱟᱜᱼᱟ ᱱᱚᱣᱟ ᱨᱩ ᱨᱟᱦᱟ ᱮᱢᱟᱱ ᱠᱚ ᱞᱟᱹᱜᱤᱫ ᱫᱚ᱾ ᱪᱤᱠᱟᱹᱛᱮᱢ ᱫᱟᱲᱮᱭᱟᱜᱼᱟ? ᱟᱞᱮ ᱟᱛᱳ ᱚᱲᱟᱜ ᱨᱮ ᱥᱮ ᱚᱲᱟᱜ ᱨᱮᱜᱮ ᱛᱩᱢᱫᱟᱜ ᱟᱨ ᱴᱟᱢᱟᱠ ᱵᱟᱹᱱᱩᱜᱼᱟ᱾ ᱥᱮᱨᱮᱧ ᱠᱚ ᱵᱟᱲᱟᱭᱟ, ᱥᱮᱨᱮᱧ ᱵᱟᱝ ᱠᱚ ᱞᱟᱹᱭ ᱫᱟᱲᱮᱭᱟᱜᱼᱟ᱾ ᱚᱱᱟ ᱞᱟᱹᱜᱤᱫ ᱛᱮ ᱵᱟᱨ ᱯᱮ ᱵᱚᱛᱚᱞ ᱯᱟᱹᱨᱣᱟᱹᱢ ᱮᱢᱟ ᱟᱠᱚᱣᱟ ᱠᱷᱟᱱ ᱠᱚ ᱟᱸᱡᱚᱢᱟᱢᱟ, ᱟᱨ ᱵᱟᱝᱠᱷᱟᱱ ᱫᱚ ᱢᱟ ᱛᱟᱦᱮᱱ ᱢᱮ ᱱᱚᱝᱠᱟ ᱜᱮ᱾ ᱟᱨ ᱟᱛᱳ ᱨᱮ ᱡᱚᱠᱷᱚᱱ ᱦᱩᱭᱩᱜᱼᱟ ᱮᱱᱮᱡ ᱥᱮᱨᱮᱧ ᱢᱮᱱᱛᱮ, ᱢᱮᱱᱠᱷᱟᱱ ᱨᱩ ᱟᱹᱱᱤᱡ ᱦᱚᱲ ᱜᱮ ᱵᱟᱝ᱾ ᱟᱫᱚ ᱮᱱᱮᱡ ᱟᱠᱷᱲᱟ ᱫᱚ ᱪᱤᱠᱟᱹᱛᱮ ᱦᱩᱭᱩᱜᱼᱟ? ᱟᱢ ᱜᱮ ᱵᱩᱡᱷᱟᱹᱣ ᱢᱮᱥᱮ ᱢᱟᱥᱮ᱾ ᱟᱭᱥᱮ ᱟᱞᱮ ᱟᱛᱳ ᱨᱮᱱᱟᱜ ᱥᱚᱦᱨᱟᱭ ᱮᱱᱮᱡ ᱥᱮᱨᱮᱧ, ᱠᱷᱩᱱᱴᱟᱹᱣ, ᱡᱚᱢ ᱧᱩ ᱥᱟᱱᱟᱢ ᱦᱩᱭᱱᱟ᱾ ᱚᱱᱟ ᱫᱚ ᱟᱯᱮ ᱟᱛᱳ ᱨᱮᱱᱟᱜ ᱯᱨᱚᱵᱞᱮᱢ ᱠᱟᱱᱟ᱾ ᱟᱯᱮ ᱟᱛᱳ ᱨᱮᱱ ᱛᱤᱱᱟᱹᱜ ᱠᱚᱲᱟ ᱠᱩᱲᱤ ᱠᱚ ᱵᱟᱲᱟᱭᱟ ᱥᱮ ᱵᱟᱠᱚ ᱵᱟᱲᱟᱭᱟ, ᱚᱱᱟ ᱫᱚ ᱟᱯᱮ ᱟᱛᱳ ᱨᱮᱱᱟᱜ ᱜᱮ ᱯᱨᱚᱵᱞᱮᱢ ᱠᱟᱱᱟ᱾ ᱟᱞᱮ ᱟᱛᱳ ᱨᱮᱱᱟᱜ ᱮᱱᱮᱡ ᱥᱮᱨᱮᱧ ᱫᱚ ᱟᱹᱰᱤ ᱨᱟᱹᱥᱠᱟᱹ ᱛᱮ ᱪᱟᱞᱟᱣ ᱮᱱᱟ᱾ ᱛᱚᱵᱮ ᱟᱵᱚ ᱟᱹᱨᱤᱪᱟᱹᱞᱤ ᱠᱚᱨᱮᱱᱟᱜ ᱮᱢᱟᱱ ᱮᱱᱮᱡ ᱥᱮᱨᱮᱧ ᱫᱚ ᱪᱤᱠᱟᱹᱛᱤᱧ ᱵᱟᱲᱟᱭ ᱠᱮᱭᱟ? ᱱᱚᱣᱟ ᱛᱚ ᱞᱟᱹᱭᱟᱹᱧ ᱢᱮ᱾ ᱤᱧ ᱢᱟ ᱥᱮᱨᱮᱧ ᱠᱚᱦᱚᱸᱧ ᱵᱟᱰᱟᱭ ᱜᱮᱭᱟ, ᱟᱨ ᱱᱚᱣᱟ ᱟᱭᱰᱤᱭᱟ ᱠᱚᱢ ᱞᱟᱹᱭ ᱟᱹᱫᱤᱧ ᱞᱟᱹᱜᱤᱫ ᱛᱮᱦᱚᱸ ᱟᱹᱰᱤ ᱟᱹᱰᱤ ᱥᱟᱨᱦᱟᱣ᱾ ᱟᱨ ᱛᱩᱢᱫᱟᱜ ᱨᱩ ᱠᱚᱦᱚᱸ ᱱᱟᱥᱮ ᱱᱟᱥᱮᱧ ᱜᱟᱱᱟ᱾ ᱮᱱᱛᱮ ᱨᱮᱦᱚᱸ ᱦᱤᱡᱩᱜ ᱠᱟᱱ ᱪᱟᱸᱫᱳ ᱨᱮ ᱟᱞᱮᱭᱟᱜ ᱥᱚᱦᱨᱟᱭ ᱨᱮ ᱤᱧ ᱦᱚᱸ ᱟᱹᱰᱤ ᱤᱧ ᱜᱟᱛᱮ ᱠᱚᱲᱟ ᱥᱮ ᱟᱛᱳ ᱠᱚᱲᱟ ᱠᱩᱲᱤ ᱠᱚ ᱢᱮᱥᱟ ᱠᱟᱛᱮ ᱟᱛᱳ ᱞᱮ ᱫᱩᱞ ᱫᱩᱞᱟᱣᱟ᱾ ᱴᱷᱤᱠ ᱜᱮᱭᱟ, ᱢᱟ ᱛᱚᱵᱮ ᱠᱷᱟᱱ ᱤᱧ ᱦᱚᱸᱧ ᱪᱟᱞᱟᱜᱼᱟ ᱟᱨ ᱱᱤᱛ ᱠᱷᱚᱱ ᱜᱤᱧ ᱥᱟᱹᱛ ᱡᱟᱣᱨᱟᱭᱟ᱾ ᱥᱟᱱᱛᱟᱲ ᱥᱟᱶᱛᱟ ᱨᱮᱭᱟᱜ ᱟᱹᱨᱤ ᱞᱮᱠᱟᱛᱮ ᱥᱟᱱᱟᱢ ᱠᱷᱚᱱ ᱢᱟᱨᱟᱝ ᱯᱚᱨᱚᱵᱽ ᱫᱚ ᱥᱚᱦᱨᱟᱭ ᱠᱚ ᱢᱮᱛᱟᱣᱟᱜᱼᱟ᱾ ᱟᱨ ᱟᱛᱳ ᱨᱮ ᱥᱩᱢᱩᱝ ᱥᱩᱠᱨᱤ ᱡᱤᱞ ᱡᱚᱢ ᱜᱮ ᱦᱩᱭᱱᱟ, ᱟᱨ ᱯᱮᱲᱟ ᱠᱚ ᱥᱮᱴᱮᱨᱱᱟ ᱟᱨ ᱠᱚ ᱪᱟᱞᱟᱣ ᱮᱱᱟ᱾ ᱮᱱᱮᱡ ᱥᱮᱨᱮᱧ ᱢᱟ ᱪᱮᱫ ᱦᱚᱸ ᱵᱟᱝ ᱦᱩᱭ ᱞᱮᱱᱟ᱾ ᱪᱮᱞᱮ ᱡᱤᱢᱤ ᱵᱚᱭᱦᱟ, ᱱᱚᱰᱮ ᱮᱠᱞᱟ ᱜᱮ ᱮᱠᱫᱚᱢ ᱜᱚᱥᱚ ᱜᱚᱥᱚᱢ ᱧᱮᱞᱚᱜ ᱠᱟᱱᱟ᱾ ᱪᱮᱫ ᱫᱟᱠᱟ ᱠᱚᱫᱚᱢ ᱡᱚᱢᱮᱜᱼᱟ ᱥᱮ ᱵᱟᱝ? ᱟᱹᱰᱤ ᱜᱚᱥᱚ ᱜᱮ ᱧᱮᱞᱮᱫ ᱢᱮ᱾ ᱟᱨᱮ ᱞᱩᱠᱷᱩ ᱵᱚᱭᱦᱟ, ᱟᱢ ᱱᱚᱰᱮ ᱪᱤᱠᱟᱹᱛᱮᱢ ᱥᱮᱴᱮᱨᱮᱱᱟ? ᱪᱤᱠᱟᱹ ᱫᱚ ᱵᱟᱹᱧ ᱥᱮᱴᱮᱨᱚᱜᱼᱟ, ᱱᱚᱝᱠᱟ ᱫᱚ ᱤᱧᱟᱹᱜ ᱦᱚᱨ ᱢᱮᱱᱟᱜᱼᱟ᱾ ᱟᱨ ᱟᱢ ᱦᱚᱸ ᱱᱚᱛᱮ ᱢᱮᱱᱟᱢᱟ ᱢᱮᱱᱛᱮᱧ ᱵᱟᱲᱟᱭᱮᱫ ᱛᱟᱦᱮᱸᱫ, ᱚᱱᱟᱛᱮ ᱱᱚᱛᱮᱧ ᱥᱮᱴᱮᱨ ᱛᱚᱨᱟᱭᱮᱱᱟ᱾ ᱟᱨ ᱟᱯᱮᱭᱟᱜ ᱡᱟᱦᱟᱸ ᱥᱚᱦᱨᱟᱭ ᱛᱟᱦᱮᱸ ᱠᱟᱱᱟ, ᱵᱟᱹᱧ ᱥᱮᱴᱮᱨ ᱞᱮᱱᱟ, ᱚᱱᱟ ᱞᱟᱹᱜᱤᱫ ᱦᱚᱸ ᱤᱠᱟᱹᱧ ᱠᱷᱚᱡᱚᱜ ᱠᱟᱱᱟ᱾ ᱴᱷᱤᱠ ᱜᱮᱭᱟ, ᱟᱞᱮ ᱟᱹᱛᱩ ᱵᱟᱢ ᱥᱮᱴᱮᱨ ᱞᱮᱱᱟ, ᱟᱨ ᱵᱟᱝᱠᱷᱟᱱ ᱫᱚᱢ ᱢᱮᱱ ᱠᱮᱭᱟ ᱱᱚᱣᱟ ᱟᱹᱛᱩ ᱨᱮᱫᱚ ᱦᱚᱲ ᱫᱚ ᱨᱟᱹᱥᱠᱟᱹ ᱦᱚᱲ ᱠᱚᱫᱚ ᱵᱟᱹᱱᱩᱜ ᱠᱚᱣᱟ, ᱱᱚᱣᱟ ᱟᱹᱛᱩ ᱨᱮ ᱮᱱᱮᱡ ᱥᱮᱨᱮᱧ ᱜᱮ ᱵᱟᱝ ᱦᱩᱭᱩᱜ ᱠᱟᱱᱟ ᱢᱮᱱ ᱞᱮᱠᱟᱢ ᱵᱩᱡᱷᱟᱹᱣ ᱠᱮᱭᱟ᱾ ᱟᱪᱪᱷᱟ, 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 ᱚᱱᱠᱟᱱ ᱠᱟᱛᱷᱟ᱾ ᱟᱨ ᱟᱢ ᱫᱚ ᱱᱚᱰᱮ ᱪᱮᱫ ᱞᱟᱹᱜᱤᱫ ᱛᱮ, ᱪᱮᱫ ᱠᱷᱟᱹᱛᱤᱨ ᱛᱮ ᱱᱚᱰᱮ ᱟᱢ ᱫᱚ ᱜᱚᱥᱚ ᱜᱚᱥᱚ ᱫᱩᱲᱩᱵ ᱢᱮᱱᱟᱢᱟ? ᱵᱩᱡᱷᱟᱹᱣ ᱮᱱᱟ ᱟᱯᱮ ᱟᱹᱛᱩ ᱨᱮ ᱮᱱᱮᱡ ᱥᱮᱨᱮᱧ ᱵᱟᱝ ᱦᱩᱭ ᱠᱟᱱᱟ ᱥᱮ? ᱦᱮᱸ, ᱚᱱᱠᱟ ᱜᱮ ᱢᱮᱛᱟᱜ ᱢᱮ, ᱟᱨ ᱚᱱᱠᱟ ᱜᱮ ᱦᱩᱭ ᱠᱟᱱᱟ᱾ ᱟᱪᱪᱷᱟ, ᱴᱷᱤᱠ ᱜᱮᱭᱟ, ᱵᱟᱝ ᱦᱩᱭ ᱞᱮᱱᱠᱷᱟᱱ ᱫᱚ ᱪᱮᱫ ᱪᱤᱠᱟᱹ ᱟᱠᱟᱱᱟ? ᱱᱮᱥ ᱠᱷᱚᱱ ᱪᱮᱫᱚᱜ ᱢᱮ, ᱪᱮᱫ ᱡᱟᱣᱨᱟᱭ ᱢᱮ᱾ ᱤᱧ ᱦᱚᱸ ᱢᱤᱱᱟᱹᱧᱟ, ᱤᱧ ᱦᱚᱸ ᱩᱱᱟᱹᱜ ᱵᱟᱹᱧ ᱵᱟᱰᱟᱭ ᱠᱟᱱ ᱛᱟᱦᱮᱸᱫ, ᱢᱮᱱᱠᱷᱟᱱᱤᱧ ᱵᱟᱲᱟᱭ ᱧᱚᱜ ᱠᱮᱜᱼᱟ᱾ ᱟᱢ ᱫᱚ ᱚᱠᱟ ᱠᱷᱚᱱᱮᱢ ᱪᱮᱫ ᱠᱮᱜᱼᱟ? ᱤᱧ ᱚᱠᱟ ᱠᱷᱚᱱᱤᱧ ᱪᱮᱫ ᱠᱮᱜᱼᱟ ᱞᱟᱹᱭᱟᱢ ᱠᱟᱹᱱᱟᱹᱧ᱾ ᱩᱱᱤ ᱥᱟᱢᱩ ᱵᱚᱭᱦᱟᱢ ᱵᱟᱲᱟᱭ ᱠᱟᱱᱟ, ᱵᱟᱥ, ᱩᱱᱤ ᱠᱷᱚᱱ ᱜᱮ᱾ ᱟᱢ ᱢᱟ ᱱᱮᱛᱟᱨ ᱨᱮᱱ ᱦᱚᱲ ᱠᱟᱱᱟᱢ, ᱢᱮᱱᱠᱷᱟᱱ ᱚᱱᱟ ᱵᱟᱲᱟᱭ ᱞᱟᱹᱜᱤᱫ ᱛᱮ ᱟᱢ ᱫᱚ ᱟᱛᱳ ᱴᱚᱞᱟ ᱨᱮᱱ ᱦᱟᱲᱟᱢ ᱠᱚᱲᱟ ᱥᱟᱶ ᱥᱮ ᱢᱟᱨᱮ ᱦᱟᱯᱲᱟᱢ ᱠᱚ ᱥᱟᱶ ᱜᱟᱛᱮ ᱥᱟᱹᱜᱟᱹᱭ ᱫᱚᱦᱚ ᱦᱩᱭᱩᱜ ᱛᱟᱢᱟ, ᱥᱮ ᱵᱟᱰᱟᱭ ᱞᱟᱹᱜᱤᱫ ᱟᱭᱢᱟ ᱜᱟᱱ ᱯᱚᱛᱚᱵ ᱯᱟᱲᱦᱟᱣ ᱦᱩᱭᱩᱜ ᱛᱟᱢᱟ᱾ ᱟᱨ ᱚᱱᱟ ᱠᱚ ᱵᱟᱲᱟᱭ ᱞᱟᱹᱜᱤᱫ ᱛᱮ ᱟᱨ ᱱᱚᱣᱟ ᱥᱮᱨᱮᱧ ᱠᱚ ᱵᱟᱲᱟᱭ ᱞᱟᱹᱜᱤᱫ ᱛᱮ ᱥᱟᱶᱛᱮ ᱱᱮᱛᱟᱨᱮᱢ ᱵᱟᱲᱟᱭ ᱜᱮᱭᱟ, ᱢᱳᱵᱟᱭᱤᱞ ᱤᱱᱴᱟᱨᱱᱮᱴ ᱫᱩᱱᱤᱭᱟᱹ ᱠᱟᱱᱟ, ᱚᱸᱰᱮ ᱠᱷᱚᱱ ᱦᱚᱸᱢ ᱥᱟᱨᱪ ᱫᱟᱲᱮᱭᱟᱜᱼᱟ ᱟᱨ ᱚᱸᱰᱮ ᱠᱷᱚᱱ ᱦᱚᱸᱢ ᱵᱟᱲᱟᱭ ᱫᱟᱲᱮᱭᱟᱜᱼᱟ᱾ ᱚᱱᱠᱟᱧ ᱵᱟᱲᱟᱭ ᱧᱟᱢ ᱠᱮᱜᱼᱟ ᱟᱨᱤᱧ ᱯᱟᱱᱛᱮ ᱤᱫᱤ ᱠᱮᱜᱼᱟ, ᱡᱮᱞᱮᱠᱟᱭ ᱞᱟᱹᱭ ᱟᱹᱫᱤᱧᱟ᱾ ᱟᱹᱰᱤ ᱱᱟᱯᱟᱭ ᱠᱟᱛᱷᱟᱢ ᱞᱟᱹᱭ ᱠᱮᱜᱼᱟ, ᱤᱧ ᱦᱚᱸᱧ ᱪᱮᱫᱚᱜᱼᱟ᱾ ᱟᱯᱮ ᱟᱛᱳ ᱨᱮ ᱴᱷᱤᱠ ᱦᱩᱭᱮᱱᱟ᱾ ᱚᱱᱟ ᱛᱮᱜᱮ ᱛᱚ ᱠᱚ ᱢᱮᱱᱟ, ᱥᱟᱶᱛᱟ ᱨᱮᱱᱟᱜ ᱮᱱᱮᱡ ᱥᱮᱨᱮᱧ ᱱᱤᱡᱮ ᱛᱮᱢ ᱵᱟᱰᱟᱭ ᱠᱟᱜ ᱞᱮᱠᱷᱟᱱ, ᱦᱚᱲ ᱠᱚ ᱛᱟᱦᱮᱱ ᱟᱨ ᱵᱟᱝ ᱛᱟᱦᱮᱱ, ᱱᱤᱝᱠᱟᱱ ᱦᱚᱲ ᱦᱚᱸᱢ ᱪᱮᱫ ᱠᱟᱜᱼᱟ, ᱢᱮᱱᱠᱷᱟᱱ ᱡᱟᱦᱟᱸ ᱛᱤᱱ ᱨᱮ ᱦᱩᱭ ᱫᱟᱲᱮᱭᱟᱜᱼᱟ, ᱨᱩᱥᱤᱠᱟ ᱠᱚᱲᱟ ᱠᱩᱲᱤ ᱠᱚ ᱢᱚᱱᱮ, ᱢᱮᱱᱠᱷᱟᱱ ᱨᱩ ᱨᱟᱦᱟ ᱦᱚᱲᱮᱢ ᱛᱟᱦᱮᱱ, ᱠᱷᱟᱱ ᱦᱩᱭᱩᱜ ᱜᱮᱭᱟ ᱮᱱᱮᱡ ᱥᱮᱨᱮᱧ ᱟᱛᱳ ᱨᱮ, ᱟᱹᱰᱤ ᱨᱚᱢᱚᱡᱽ ᱪᱟᱞᱟᱜᱼᱟ᱾ ᱟᱛᱳ ᱛᱟᱦᱮᱱ ᱛᱮ ᱱᱤᱝᱠᱟ ᱦᱩᱭ ᱠᱟᱱᱟ, ᱟᱨ ᱟᱛᱳ ᱴᱚᱞᱟ ᱠᱚᱨᱮᱱ ᱦᱚᱸ ᱟᱹᱰᱤ ᱠᱚ ᱵᱟᱰᱟᱭᱟ ᱮᱱᱮᱡ ᱥᱮᱨᱮᱧ, ᱚᱱᱟᱛᱮ ᱟᱞᱮ ᱟᱛᱳ ᱨᱮᱫᱚ ᱟᱹᱰᱤ ᱨᱟᱹᱥᱠᱟᱹ ᱨᱚᱢᱚᱡᱽ ᱫᱚ ᱦᱩᱭ ᱟᱠᱟᱱᱟ ᱱᱤᱭᱟᱹ ᱫᱷᱟᱣ ᱫᱚ᱾ ᱴᱷᱤᱠ ᱜᱮᱢ ᱞᱟᱹᱭ ᱟᱠᱟᱫᱼᱟ, ᱟᱫᱚ ᱠᱟᱞᱚᱢ ᱠᱷᱚᱱ ᱫᱚ ᱟᱞᱮ ᱟᱛᱳ ᱨᱮᱦᱚᱸ ᱟᱹᱰᱤ ᱨᱟᱹᱥᱠᱟᱹ ᱜᱮ ᱪᱟᱞᱟᱜᱼᱟ, ᱛᱩᱢᱫᱟᱜ ᱴᱟᱢᱟᱠ ᱟᱛᱮ, ᱨᱮᱦᱮᱲ ᱵᱮᱫᱮᱲ ᱥᱟᱰᱮ ᱟᱛᱮ᱾ ᱟᱨ ᱟᱢ ᱦᱚᱸᱧ ᱱᱮᱣᱛᱟ ᱛᱟᱨᱟ ᱢᱮᱭᱟ᱾ ᱯᱮᱲᱟ ᱠᱚ ᱥᱮᱴᱮᱨ ᱞᱮᱱᱠᱷᱟᱱ ᱮᱱᱮᱡ ᱥᱮᱨᱮᱧ ᱟᱹᱱᱤᱡ ᱦᱚᱲ ᱠᱚ ᱥᱟᱸᱜᱮᱜᱼᱟ, ᱡᱮᱢᱚᱱ ᱢᱚᱬᱮ ᱥᱤᱧ ᱢᱚᱬᱮ ᱧᱤᱫᱟᱹ ᱟᱛᱳ ᱫᱚ ᱥᱩᱱ ᱵᱟᱝ ᱛᱟᱦᱮᱱᱟ᱾ ᱮᱱᱮᱡ ᱥᱮᱨᱮᱧ ᱛᱮᱜᱮ ᱟᱛᱳ ᱫᱚ ᱨᱟᱹᱥᱠᱟᱹ ᱨᱚᱢᱚᱡᱽ ᱟᱛᱮ, ᱛᱩᱢᱫᱟᱜ ᱴᱟᱢᱟᱠ ᱥᱟᱰᱮ ᱟᱛᱮ ᱟᱸᱫᱳᱲᱚᱜᱼᱟ᱾ ᱛᱚᱵᱮ ᱵᱟᱲᱟᱭᱚᱜᱼᱟ ᱡᱮ ᱟᱛᱳ ᱨᱮᱫᱚ ᱥᱟᱹᱨᱤᱜᱮ ᱥᱚᱦᱨᱟᱭ ᱦᱩᱭᱩᱜ ᱠᱟᱱᱟ᱾ ᱵᱟᱢ ᱪᱮᱫ ᱟᱠᱟᱫ ᱛᱟᱦᱮᱸ ᱛᱮ ᱚᱠᱟ ᱞᱮᱠᱟᱢ ᱵᱩᱡᱷᱟᱹᱣᱮᱫ ᱛᱟᱦᱮᱱᱟ, ᱟᱨ ᱱᱤᱛᱚᱜ ᱮᱢ ᱜᱟᱱ ᱠᱮᱫ ᱛᱮ ᱚᱠᱟ ᱞᱮᱠᱟ ᱵᱩᱡᱷᱟᱹᱜ ᱠᱟᱱᱟ? ᱚᱱᱟᱛᱮ ᱡᱟᱦᱟᱸ ᱨᱮᱜᱮ ᱱᱤᱛᱚᱜ ᱮᱢ ᱪᱟᱞᱟᱜᱼᱟ, ᱛᱩᱢᱫᱟᱜ ᱴᱟᱢᱟᱠ ᱮᱢᱟᱱ ᱥᱮᱨᱮᱧ ᱥᱟᱶ ᱮᱢ ᱵᱟᱰᱟᱭᱟ, ᱢᱮᱱᱠᱷᱟᱱ ᱚᱸᱰᱮ ᱫᱚ ᱯᱨᱚᱵᱞᱮᱢ ᱜᱮ ᱵᱟᱹᱱᱩᱜᱼᱟ ᱡᱮ ᱨᱟᱹᱥᱠᱟᱹ ᱵᱟᱝ ᱦᱩᱭᱩᱜᱼᱟ᱾ ᱚᱸᱰᱮ ᱛᱩᱢᱫᱟᱜ ᱴᱟᱢᱟᱠ ᱛᱟᱦᱮᱱ ᱢᱟ, ᱟᱨ ᱵᱟᱝ ᱛᱟᱦᱮᱱ ᱠᱷᱟᱱ ᱟᱞᱟᱝ ᱛᱮ ᱩᱴᱷᱟᱹᱣ ᱠᱟᱛᱮ ᱞᱟᱝ ᱤᱫᱤᱭᱟ᱾ ᱴᱷᱤᱠ ᱠᱟᱱᱟ, ᱟᱨ ᱚᱱᱠᱟ ᱜᱮ ᱱᱮᱣᱛᱟ ᱠᱚ ᱥᱮᱴᱮᱨ ᱟᱠᱟᱱᱟ, ᱚᱸᱰᱮ ᱞᱟᱝ ᱪᱟᱞᱟᱜᱼᱟ᱾ ᱥᱟᱶᱛᱮᱢ ᱪᱟᱞᱟᱜᱼᱟ ᱥᱮ? ᱪᱮᱫᱟᱜ ᱵᱟᱝ, ᱤᱧ ᱦᱚᱸ ᱟᱹᱰᱤ ᱨᱟᱹᱥᱠᱟᱹ ᱦᱮᱡ ᱟᱹᱫᱤᱧᱟ᱾ ᱟᱫᱚᱧ ᱪᱟᱞᱟᱣ ᱞᱮᱱᱠᱷᱟᱱ ᱫᱚ ᱱᱚᱣᱟ ᱥᱚᱦᱨᱟᱭ ᱨᱮᱜᱮ ᱛᱚ ᱪᱟᱞᱟᱜ ᱦᱩᱭᱩᱜ ᱠᱟᱱᱟ, ᱮᱴᱟᱜ ᱫᱤᱱ ᱫᱚ ᱚᱠᱟᱨᱮᱢ ᱨᱟᱹᱥᱠᱟᱹᱜᱼᱟ? ᱚᱱᱠᱟ ᱢᱟ ᱵᱟᱝ ᱦᱩᱭᱩᱜ ᱠᱟᱱ ᱜᱮᱭᱟ᱾ ᱟᱵᱚ ᱥᱟᱱᱛᱟᱲ ᱥᱟᱶᱛᱟ ᱨᱮᱫᱚ ᱥᱚᱦᱨᱟᱭ ᱪᱷᱟᱲᱟ ᱜᱮ ᱟᱨ ᱮᱴᱟᱜ ᱨᱮᱫᱚ ᱚᱱᱠᱟ ᱱᱮᱣᱛᱟ ᱠᱚ ᱮᱢᱚᱱ ᱟᱨ ᱮᱱᱮᱡ ᱥᱮᱨᱮᱧ ᱦᱚᱸ ᱩᱱᱟᱹᱜ ᱵᱟᱝ ᱪᱟᱞᱟᱜ ᱠᱟᱱᱟ᱾